ᱜᱚᱢᱠᱮ ᱠᱚ, ᱱᱟᱛᱮ ᱢᱟᱲᱟᱝ ᱵᱚᱱ ᱠᱚᱭᱚᱜ ᱞᱮᱠᱷᱟᱱ ᱵᱚᱱ ᱧᱮᱞ ᱧᱟᱢᱮᱫ ᱠᱟᱱᱟ ᱡᱮ ᱥᱩᱨᱮᱥ ᱢᱩᱨᱢᱩᱣᱟᱜ ᱚᱲᱟᱜ ᱞᱚ ᱛᱚᱨᱚᱡ ᱟᱠᱟᱱᱟ᱾ ᱢᱮᱱᱮᱫᱼᱟ ᱠᱚ ᱡᱮ 12ᱴᱟ ᱠᱷᱚᱱ 1ᱴᱟ ᱵᱷᱤᱛᱨᱤ ᱨᱮ ᱱᱚᱣᱟ ᱱᱚᱝᱠᱟᱱᱟᱜ ᱜᱷᱚᱴᱚᱱᱟ ᱜᱷᱚᱴᱟᱣ ᱟᱠᱟᱱᱟ᱾ ᱟᱨ ᱱᱚᱣᱟ ᱥᱚᱸᱜᱮ ᱛᱮ ᱱᱚᱣᱟ ᱦᱚᱸ ᱧᱮᱞ ᱟᱠᱟᱱᱟ, ᱡᱟᱦᱟᱸ ᱫᱚ ᱵᱤᱢᱚᱞ ᱦᱮᱢᱵᱨᱚᱢ ᱟᱵᱚᱨᱮᱱ ᱵᱚᱭᱦᱟ ᱢᱮᱱᱟᱭᱟ, ᱱᱩᱭ ᱵᱤᱢᱚᱞ ᱦᱮᱢᱵᱨᱚᱢ, ᱱᱩᱭᱟᱜ ᱚᱲᱟᱜ ᱨᱮᱦᱚᱸ ᱵᱟᱝᱢᱟ ᱱᱚᱝᱠᱟ ᱜᱮ ᱦᱩᱭ ᱟᱠᱟᱱᱟ᱾ ᱟᱫᱚ ᱚᱱᱟᱛᱤᱧ ᱢᱮᱱᱮᱫᱼᱟ ᱡᱮ ᱚᱠᱚᱭ ᱠᱚ ᱞᱟᱦᱟ ᱯᱮ ᱢᱮᱱᱮᱫ ᱠᱟᱱ ᱛᱟᱦᱮᱱᱚᱜ ᱛᱟᱵᱚᱱᱟ ᱡᱮ ᱟᱵᱚᱣᱟᱜ ᱥᱚᱢᱟᱡᱽ ᱨᱮ ᱠᱚᱭ ᱠᱟᱛᱮ ᱡᱚᱡᱚᱢ ᱦᱚᱲ ᱵᱟᱹᱱᱩᱜ ᱠᱚᱣᱟ, ᱞᱮᱝᱲᱟ ᱞᱩᱞᱦᱟᱹ ᱥᱮ ᱠᱟᱬᱟ ᱢᱮᱱᱟᱜ ᱠᱚ ᱨᱮᱦᱚᱸ ᱠᱚ ᱠᱟᱹᱢᱤ ᱠᱟᱛᱮ ᱠᱚ ᱡᱚᱢᱟ ᱟᱹᱥᱩᱞᱚᱜᱼᱟ ᱠᱚ, ᱠᱚᱭ ᱠᱟᱛᱮ ᱫᱚ ᱵᱟᱝᱜᱮ᱾ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ ᱱᱚᱣᱟ ᱦᱚᱸ ᱢᱤᱫᱴᱟᱝ, ᱱᱚᱝᱠᱟ ᱵᱚᱱ ᱢᱮᱱᱮᱫ ᱠᱟᱱᱟ᱾ ᱟᱨᱦᱚᱸ ᱵᱚᱱ ᱢᱮᱱᱮᱫ ᱠᱟᱱ ᱛᱟᱦᱮᱱᱟ ᱱᱚᱣᱟ ᱠᱷᱚᱱ ᱞᱟᱦᱟ ᱨᱮᱦᱚᱸ ᱡᱮ ᱟᱵᱚᱣᱟᱜ ᱥᱚᱢᱟᱡᱽ ᱨᱮᱫᱚ ᱠᱩᱢᱵᱽᱲᱩ ᱰᱟᱹᱠᱟᱹᱛ ᱥᱮ ᱵᱟᱹᱲᱤᱡ ᱦᱚᱲ ᱫᱚ ᱵᱟᱹᱱᱩᱜ ᱠᱟᱜ ᱠᱚᱣᱟ᱾ ᱢᱮᱱᱠᱷᱟᱱ ᱵᱚᱭᱦᱟ, ᱱᱤᱛᱚᱜ ᱫᱚ ᱟᱨ ᱟᱞᱚᱯᱮ ᱦᱩᱫᱤᱥᱚᱜᱼᱟ, ᱱᱤᱛᱚᱜ ᱫᱚ ᱟᱞᱚᱯᱮ ᱜᱩᱱᱟᱹᱱᱚᱜᱼᱟ ᱡᱮ ᱟᱵᱚᱣᱟᱜ ᱥᱚᱢᱟᱡᱽ ᱨᱮ ᱵᱟᱹᱲᱤᱡ ᱦᱚᱲ ᱵᱟᱹᱱᱩᱜ ᱠᱚᱣᱟ ᱢᱮᱱᱛᱮ᱾ ᱥᱩᱨᱮᱥ ᱢᱩᱨᱢᱩ ᱤᱫᱤ ᱠᱟᱛᱮ ᱤᱧ ᱟᱭᱢᱟ ᱞᱮᱠᱟᱱᱟᱜ ᱵᱷᱤᱰᱤᱭᱳᱧ ᱵᱮᱱᱟᱣ ᱟᱠᱟᱫ ᱜᱮᱭᱟ, ᱢᱮᱱᱠᱷᱟᱱ ᱤᱧ ᱩᱱᱤᱭᱟᱜ ᱠᱟᱹᱢᱤᱧ ᱥᱟᱵ ᱨᱟᱠᱟᱵ ᱟᱠᱟᱫᱟ ᱡᱮ ᱱᱚᱣᱟ ᱠᱟᱹᱢᱤ ᱫᱚ ᱱᱚᱝᱠᱟ ᱦᱩᱭᱩᱜᱼᱟ, ᱱᱚᱣᱟ ᱠᱟᱹᱢᱤ ᱫᱚ ᱱᱚᱝᱠᱟ ᱦᱩᱭᱩᱜᱼᱟ᱾ ᱤᱧ ᱠᱷᱟᱹᱞᱤ ᱤᱱᱟᱹᱜᱤᱧ ᱢᱮᱱᱮᱫ ᱠᱟᱱ ᱛᱟᱦᱮᱱᱟ, ᱡᱟᱛᱨᱟ ᱵᱚᱱᱫᱚ ᱫᱚ ᱡᱮᱱᱩᱭᱤᱱ ᱯᱚᱫᱽᱫᱷᱚᱛᱤ ᱫᱚ ᱵᱟᱝ ᱠᱟᱱ ᱛᱟᱭᱟ᱾ ᱡᱮᱱᱩᱭᱤᱱ ᱯᱚᱫᱽᱫᱷᱚᱛᱤ ᱫᱚ ᱟᱨ ᱢᱤᱫᱴᱮᱡ ᱪᱮᱫ ᱤᱧ ᱢᱮᱱᱮᱫ ᱠᱟᱱ ᱛᱟᱦᱮᱱᱟ ᱡᱮ ᱚᱱᱟ ᱡᱟᱛᱨᱟ ᱵᱚᱱᱫᱚ ᱨᱮᱭᱟᱜ ᱡᱮᱱᱩᱭᱤᱱ ᱫᱚ ᱵᱟᱝ ᱠᱟᱱ ᱛᱟᱭᱟ, ᱯᱚᱫᱽᱫᱷᱚᱛᱤ ᱨᱮᱭᱟᱜ ᱥᱤᱥᱴᱮᱢ ᱫᱚ ᱚᱱᱠᱟ ᱛᱮᱫᱚ ᱵᱟᱝ ᱵᱚᱱᱫᱚᱜᱼᱟ, ᱱᱚᱣᱟᱧ ᱢᱮᱱᱮᱫ ᱠᱟᱱ ᱛᱟᱦᱮᱱᱟ᱾ ᱟᱨ ᱚᱱᱟ ᱥᱮᱞᱮᱫ ᱤᱧ ᱥᱮᱞᱮᱫ ᱮᱫ ᱠᱟᱱ ᱛᱟᱦᱮᱱᱟ ᱡᱮ ᱜᱟᱰᱟ ᱫᱟᱜ ᱟᱹᱛᱩᱜ ᱫᱟᱜ ᱡᱩᱫᱤ ᱟᱲᱮ ᱦᱩᱭᱩᱜ ᱠᱷᱟᱡ ᱜᱤᱛᱤᱞ ᱛᱮᱫᱚ ᱵᱟᱝ, ᱫᱷᱤᱨᱤ ᱛᱮ, ᱥᱤᱢᱮᱱᱴ ᱛᱮ, ᱠᱚᱝᱠᱨᱤᱴ ᱛᱮ, ᱱᱚᱣᱟ ᱠᱚᱛᱮ᱾ ᱛᱚ ᱦᱚᱸᱜᱼᱚ ᱱᱚᱣᱟ ᱤᱧ ᱢᱮᱱᱮᱫ ᱠᱟᱱ ᱛᱟᱦᱮᱱᱟ᱾ ᱢᱮᱱᱠᱷᱟᱱ ᱛᱤᱦᱤᱧ ᱡᱟᱦᱟᱸ ᱜᱮ ᱠᱟᱹᱢᱤ ᱠᱟᱱ ᱛᱟᱦᱮᱱᱟ ᱥᱩᱨᱮᱥ ᱢᱩᱨᱢᱩ, ᱱᱚᱣᱟ ᱫᱚ ᱥᱚᱢᱟᱡᱽ ᱞᱟᱹᱜᱤᱫ ᱜᱮ ᱠᱟᱹᱢᱤ ᱠᱟᱱ ᱛᱟᱦᱮᱱᱟ᱾ ᱟᱨ ᱛᱤᱦᱤᱧ ᱡᱟᱦᱟᱸᱭ ᱜᱮᱠᱚ ᱵᱟᱹᱲᱤᱡ ᱟᱠᱟᱫ, ᱛᱤᱦᱤᱧ ᱱᱩᱭ ᱟᱵᱚ ᱵᱤᱢᱚᱞ ᱵᱚᱭᱦᱟᱣᱟᱜ ᱚᱲᱟᱜ ᱨᱮᱠᱚ ᱥᱮᱸᱜᱮᱞ ᱠᱚ ᱞᱟᱜᱟᱣ ᱟᱠᱟᱫ, ᱟᱨ ᱪᱟᱦᱮ ᱟᱵᱚᱨᱮᱱ ᱥᱩᱨᱮᱥ ᱢᱩᱨᱢᱩᱣᱟᱜ ᱚᱲᱟᱜ ᱨᱮ ᱥᱮᱸᱜᱮᱞ ᱠᱚ ᱞᱟᱜᱟᱣ ᱟᱠᱟᱫ᱾ ᱱᱤᱛᱚᱜ ᱥᱩᱨᱮᱥ ᱢᱩᱨᱢᱩ ᱫᱟᱫᱟᱣᱟᱜ ᱚᱲᱟᱜ ᱨᱮ ᱱᱚᱝᱠᱟ ᱥᱮᱸᱜᱮᱞ ᱠᱚ ᱞᱟᱜᱟᱣ ᱟᱠᱟᱫᱼᱟ᱾ ᱟᱫᱚ ᱱᱚᱝᱠᱟ ᱜᱮ ᱟᱯᱮ ᱦᱟᱸᱜ ᱫᱤᱥᱟᱹᱭ ᱯᱮ ᱦᱟᱸᱜ, ᱠᱷᱟᱱ ᱥᱟᱨ, ᱟᱵᱚ ᱡᱟᱦᱟᱸᱭ ᱡᱚᱛᱚ ᱨᱮᱱ ᱯᱷᱮᱵᱟᱨᱮᱴ ᱠᱷᱟᱱ ᱥᱟᱨ, ᱵᱤᱦᱟᱨ ᱨᱮᱱ ᱯᱟᱴᱱᱟ ᱨᱮᱱ ᱴᱤᱪᱟᱨ ᱠᱟᱱᱟᱭ᱾ ᱠᱷᱟᱱ ᱥᱟᱨᱟᱜ ᱚᱲᱟᱜ ᱨᱮᱦᱚᱸ ᱱᱚᱝᱠᱟ ᱜᱮ ᱵᱚᱢ ᱠᱚ ᱵᱞᱟᱥᱴ ᱞᱮᱫᱟ᱾ ᱟᱨ ᱩᱱᱤ ᱛᱤᱦᱤᱧ ᱡᱚᱛᱚ ᱠᱷᱚᱱ ᱞᱟᱹᱴᱩ ᱱᱤᱭᱟᱹ ᱵᱤᱥᱥᱚ ᱨᱮ, ᱱᱤᱭᱟᱹ ᱫᱷᱟᱹᱨᱛᱤ ᱨᱮ ᱡᱚᱛᱚ ᱠᱷᱚᱱ ᱞᱟᱹᱴᱩ ᱢᱟᱱᱮ ᱮᱰᱩᱠᱮᱥᱚᱱ ᱪᱮᱱᱮᱞ ᱠᱟᱱ ᱛᱟᱭᱟ᱾ ᱟᱨ ᱡᱚᱛᱚ ᱠᱷᱚᱱ ᱵᱮᱥᱴ ᱴᱤᱪᱟᱨ ᱵᱚ ᱢᱮᱛᱟᱭ ᱠᱟᱱᱟ ᱟᱵᱚ ᱵᱷᱟᱨᱚᱛ ᱫᱤᱥᱚᱢ ᱨᱮ᱾ ᱮᱴᱟᱜ ᱮᱴᱟᱜ ᱫᱤᱥᱚᱢ ᱨᱮᱦᱚᱸ ᱩᱱᱤᱭᱟᱜ ᱟᱹᱰᱤ ᱟᱸᱴ ᱥᱚᱱᱢᱟᱱ ᱦᱩᱭᱩᱜᱚᱜ ᱠᱟᱱᱟ, ᱠᱟᱛᱷᱟ ᱜᱟᱞᱚᱪ ᱜᱚᱴᱟ ᱦᱩᱭᱩᱜᱚᱜ ᱠᱟᱱᱟ᱾ ᱱᱤᱛᱚᱜ ᱢᱟ ᱠᱤᱪᱷᱩ ᱠᱤᱪᱷᱩ ᱥᱚᱨᱠᱟᱨ ᱠᱚᱦᱚᱸ ᱠᱚ ᱤᱫᱤᱭᱮᱫᱮ ᱠᱟᱱᱟ ᱡᱮ ᱵᱟᱝ, ᱮᱰᱩᱠᱮᱥᱚᱱ ᱥᱤᱥᱴᱮᱢ ᱪᱮᱧᱡᱽ ᱞᱟᱹᱜᱤᱫ ᱱᱩᱭ ᱠᱷᱟᱱ ᱥᱟᱨ ᱜᱮ ᱞᱟᱜᱟᱜᱼᱟ᱾ ᱛᱚ ᱱᱤᱛᱚᱜ ᱟᱵᱚᱨᱮᱱ ᱥᱩᱨᱮᱥ ᱢᱩᱨᱢᱩ ᱫᱟᱫᱟᱣᱟᱜ ᱚᱲᱟᱜ ᱨᱮ ᱥᱮᱸᱜᱮᱞ ᱞᱟᱜᱟᱣ ᱠᱟᱱᱟ ᱟᱨ ᱵᱤᱢᱚᱞ ᱛᱟᱹᱠᱤᱱᱟᱜ, ᱵᱤᱢᱚᱞ ᱦᱮᱢᱵᱨᱚᱢᱟᱜ ᱚᱲᱟᱜ ᱨᱮ ᱥᱮᱸᱜᱮᱞ ᱞᱟᱜᱟᱣ ᱠᱟᱱᱟ᱾ ᱢᱟᱱᱮ ᱥᱮᱸᱜᱮᱞ ᱞᱟᱜᱟᱣ ᱠᱟᱱᱟ ᱢᱟᱱᱮ ᱞᱚ ᱛᱚᱨᱚᱡ ᱟᱠᱟᱱᱟ, ᱱᱚᱝᱠᱟᱱᱟᱜ ᱜᱷᱚᱴᱚᱱᱟ᱾ ᱛᱚ ᱤᱧ ᱟᱥᱟᱜᱼᱟ ᱱᱩᱠᱤᱱ ᱦᱚᱸ ᱠᱷᱟᱱ ᱥᱟᱨ ᱞᱮᱠᱟ ᱜᱮᱠᱤᱱ ᱞᱟᱹᱴᱩᱜ ᱟᱹᱠᱤᱱ, ᱥᱮᱬᱟᱜ ᱟᱹᱠᱤᱱ᱾ ᱪᱮᱫᱟᱜ ᱥᱮ ᱚᱠᱚᱭᱟᱜ ᱛᱟᱭᱱᱚᱢ ᱨᱮ ᱰᱷᱮᱨ ᱢᱟᱱᱮ ᱫᱷᱟᱠᱠᱟ ᱦᱤᱡᱩᱜᱼᱟ ᱟᱨ ᱚᱠᱚᱭ ᱦᱚᱲ ᱰᱷᱮᱨ ᱟᱴᱠᱟᱣᱮ ᱞᱟᱹᱜᱤᱫ ᱠᱚ ᱦᱤᱡᱩᱜᱚᱜᱼᱟ, ᱩᱱᱤ ᱦᱚᱲ ᱜᱮ ᱟᱹᱰᱤ ᱟᱸᱴᱮ ᱥᱮᱬᱟᱜᱼᱟ᱾ ᱱᱤᱛᱚᱜ ᱫᱮᱞᱟ ᱵᱚᱱ ᱜᱟᱞᱚᱪ ᱜᱚᱴᱟ ᱠᱟᱜ ᱞᱟᱹᱜᱤᱫ ᱡᱮ ᱟᱵᱚ ᱥᱩᱨᱮᱥ ᱢᱩᱨᱢᱩ ᱫᱟᱫᱟ ᱱᱚᱝᱠᱟᱱ ᱜᱷᱚᱴᱚᱱᱟ ᱜᱷᱚᱴᱟᱣ ᱮᱱᱟ ᱪᱮᱫᱟᱜ? ᱟᱨ ᱱᱚᱣᱟ ᱠᱟᱹᱴᱤᱡ ᱧᱟᱢ ᱢᱟᱪᱷᱟ ᱛᱤᱧ ᱞᱟᱹᱭᱟ, ᱰᱤᱴᱮᱞ ᱛᱮ ᱱᱟᱦᱟᱜ ᱟᱨ ᱢᱤᱫᱴᱮᱱ ᱱᱟᱣᱟ ᱵᱷᱤᱰᱤᱭᱳᱧ ᱟᱹᱜᱩᱭᱟ ᱡᱮ ᱥᱩᱨᱮᱥ ᱢᱩᱨᱢᱩ ᱫᱟᱫᱟ ᱠᱚᱢᱡᱩᱨᱤ ᱚᱠᱟ ᱨᱮᱠᱚ ᱧᱟᱢ ᱠᱮᱫᱟ, ᱚᱱᱟ ᱤᱫᱤ ᱠᱟᱛᱮ᱾ ᱱᱤᱛᱚᱜ ᱱᱤᱱᱟᱹᱜ ᱜᱟᱱ ᱜᱤᱧ ᱞᱟᱹᱭ ᱠᱟᱜ ᱠᱟᱱᱟ ᱡᱮ ᱱᱚᱜᱼᱚᱭ ᱥᱩᱨᱮᱥ ᱢᱩᱨᱢᱩᱣᱟᱜ ᱢᱤᱫᱴᱮᱱ ᱥᱚᱝᱜᱚᱴᱷᱚᱱ ᱛᱟᱦᱮᱸ ᱠᱟᱱᱟ, ᱡᱟᱦᱟᱸ ᱫᱚ ᱵᱷᱟᱨᱚᱛ ᱟᱹᱫᱤᱵᱟᱹᱥᱤ ᱥᱚᱝᱜᱷ᱾ ᱟᱫᱚ ᱱᱤᱭᱟᱹ ᱥᱚᱝᱜᱷ ᱤᱫᱤ ᱠᱟᱛᱮ ᱜᱮ ᱟᱥᱟᱢ ᱦᱚᱸᱭ ᱪᱟᱞᱟᱣ ᱞᱮᱱᱟ ᱦᱚᱞᱟᱱᱚᱜ ᱜᱮ, ᱦᱮᱸ, ᱢᱟᱸᱫᱷᱮᱨ ᱦᱤᱞᱳᱜ ᱜᱮ, ᱦᱚᱞᱟ ᱢᱟᱸᱫᱷᱮᱨ ᱜᱮ ᱪᱟᱞᱟᱣ ᱞᱮᱱᱟ᱾ ᱟᱨ ᱱᱚᱜᱼᱚᱭ ᱛᱤᱦᱤᱧ ᱪᱟᱞᱟᱣᱮᱱ ᱧᱤᱫᱟᱹ ᱜᱮ ᱱᱚᱜᱼᱚ ᱱᱚᱝᱠᱟ ᱜᱷᱚᱴᱚᱱᱟ ᱜᱷᱚᱴᱟᱣ ᱮᱱᱟ᱾ ᱛᱚ ᱟᱹᱰᱤ ᱫᱩᱠ ᱨᱮᱭᱟᱜ ᱠᱟᱛᱷᱟ ᱠᱟᱱᱟ ᱱᱤᱭᱟᱹ᱾ ᱟᱫᱚ ᱱᱚᱜᱼᱚᱭ ᱵᱷᱟᱨᱚᱛ ᱟᱹᱫᱤᱵᱟᱹᱥᱤ ᱥᱚᱝᱜᱷ, ᱱᱚᱜᱼᱚᱭ ᱡᱮ ᱢᱤᱫᱴᱮᱱ ᱦᱩᱰᱤᱧ ᱦᱩᱰᱤᱧ ᱥᱚᱝᱜᱚᱴᱷᱚᱱ ᱡᱮ ᱵᱮᱱᱟᱣ ᱪᱟᱞᱟᱜ ᱠᱟᱱ, ᱛᱚ ᱩᱱᱠᱩ ᱵᱟᱹᱲᱤᱡ ᱦᱚᱲ ᱠᱚ ᱵᱩᱡᱷᱟᱹᱣ ᱮᱫᱟ ᱱᱩᱠᱩᱣᱟᱜ ᱫᱟᱲᱮ ᱟᱨ ᱱᱩᱠᱩᱣᱟᱜ ᱯᱟᱣᱟᱨ ᱫᱚ ᱠᱟᱹᱴᱤᱡ ᱡᱟᱭᱜᱟ ᱨᱮᱜᱮ ᱢᱮᱱᱟᱜᱼᱟ᱾ ᱚᱱᱟ ᱞᱟᱹᱜᱤᱫ ᱛᱮ ᱱᱩᱠᱩ ᱮᱴᱟᱠ ᱨᱮᱭᱟᱜ ᱱᱚᱝᱠᱟ ᱥᱩᱵᱤᱫᱷᱟ ᱠᱚ ᱧᱟᱢ ᱮᱫᱟ, ᱥᱩᱡᱳᱜᱽ ᱠᱚ ᱧᱟᱢ ᱮᱫᱟ᱾ ᱢᱮᱱᱠᱷᱟᱱ ᱡᱟᱦᱟᱸᱭ ᱜᱮ ᱪᱤᱠᱟᱹᱣ ᱟᱠᱟᱫ, ᱱᱚᱣᱟ ᱫᱚ ᱟᱹᱰᱤ ᱵᱟᱹᱲᱤᱡ ᱮ ᱪᱤᱠᱟᱹᱣ ᱟᱠᱟᱫᱼᱟ᱾ ᱟᱯᱮ ᱠᱚ ᱪᱮᱫ ᱯᱮ ᱢᱮᱱᱫᱟ, ᱟᱯᱮ ᱠᱚᱢᱮᱱᱴᱥ ᱨᱮ ᱡᱟᱹᱨᱩᱲ ᱞᱟᱹᱭ ᱛᱟᱵᱚ ᱯᱮ᱾ ᱟᱨ ᱟᱹᱰᱤ ᱞᱟᱹᱴᱩ ᱵᱟᱹᱧ ᱡᱮᱞᱮᱧ ᱞᱮᱜᱼᱟ ᱵᱷᱤᱰᱤᱭᱳ, ᱪᱮᱫᱟᱜ ᱥᱮ ᱦᱚᱞᱟ ᱠᱷᱚᱱ ᱛᱮᱦᱮᱧ ᱠᱷᱚᱱ ᱫᱟᱬᱟ ᱛᱟᱭ ᱫᱟᱬᱟ ᱛᱮ ᱢᱟᱱᱮ ᱱᱤᱛᱚᱜ ᱤᱧ ᱧᱮᱞᱮᱫ ᱠᱟᱱᱟ ᱟᱨ ᱵᱷᱤᱰᱤᱭᱳ ᱱᱚᱝᱠᱟ ᱧᱮᱞ ᱠᱟᱛᱮ ᱤᱧ ᱵᱮᱱᱟᱣᱮᱫ ᱠᱟᱱᱟ᱾ ᱫᱮᱨᱤᱭᱮᱱᱟ, ᱢᱮᱱᱠᱷᱟᱱ ᱮᱱᱛᱮ ᱨᱮᱦᱚᱸᱧ ᱵᱮᱱᱟᱣᱮᱫ ᱠᱟᱱᱟ᱾